ᱡᱚᱛᱚ ᱠᱚᱜᱮ ᱡᱚᱦᱟᱨ᱾ ᱟᱨ ᱯᱩᱨᱟᱹ ᱫᱟᱜ ᱵᱟᱲᱟᱭ ᱠᱟᱱ ᱛᱮ ᱚᱱᱮ ᱚᱱᱠᱟ ᱟᱞᱮ ᱥᱮᱫ ᱫᱚ ᱯᱮᱨᱮᱡ ᱮᱱᱟ ᱠᱷᱮᱛ ᱠᱚ ᱯᱩᱨᱟᱹ᱾ ᱟᱨ ᱵᱟᱞᱠᱚᱱᱤ ᱨᱮᱭᱟᱜ ᱦᱟᱞᱚᱛ ᱯᱩᱨᱟᱹ ᱠᱷᱟᱨᱟᱯ ᱪᱟᱵᱟ ᱟᱠᱟᱱ ᱛᱟᱞᱮᱭᱟ᱾ ᱯᱩᱨᱟᱹ ᱫᱟᱜ ᱡᱷᱟᱴᱟᱥᱚᱜ ᱠᱟᱱᱟ ᱱᱚᱛᱮ ᱫᱩᱣᱟᱹᱨ ᱦᱟᱹᱵᱤᱡ᱾ ᱟᱨ ᱚᱱᱟ ᱠᱷᱟᱹᱛᱤᱨ ᱵᱟᱝ ᱚᱲᱟᱜ ᱥᱮᱫ ᱦᱚᱸ ᱟᱹᱰᱤ ᱥᱮᱢ ᱥᱮᱢ ᱟᱹᱭᱠᱟᱹᱜ ᱠᱟᱱᱟ, ᱢᱚᱠᱚᱧ ᱪᱟᱵᱟᱭᱮᱱᱟᱞᱮ ᱟᱞᱮ ᱫᱟᱜ ᱫᱟᱜ ᱛᱮᱜᱮ᱾ ᱟᱨ ᱵᱟᱹᱵᱩ ᱟᱡ ᱯᱟᱯᱟᱭ ᱢᱮᱱᱮᱫ ᱠᱟᱱᱟ, "ᱤᱧ ᱫᱚ ᱫᱩᱫᱽᱲᱩᱢ ᱫᱤᱧᱟ", ᱟᱫᱚᱧ ᱢᱮᱛᱟᱭ ᱠᱟᱱᱟ, "ᱫᱩ ᱜᱤᱛᱤᱡ ᱠᱚᱜ ᱛᱟᱵᱚᱱ ᱢᱮ, ᱱᱚᱣᱟ ᱡᱟᱹᱯᱩᱫ ᱡᱟᱹᱯᱩᱫ ᱪᱮᱫ ᱦᱚᱸ ᱵᱟᱝ ᱪᱮᱫ ᱦᱩᱭᱩᱜ ᱠᱟᱱᱟ᱾" ᱟᱨ ᱛᱤᱦᱤᱧ ᱫᱚ ᱡᱟᱹᱯᱩᱫ ᱡᱟᱹᱯᱩᱫ ᱯᱮᱲᱟ ᱠᱚ ᱥᱮᱴᱮᱨ ᱟᱠᱟᱫ ᱞᱮᱭᱟ, ᱛᱚ ᱚᱱᱟ ᱠᱷᱟᱹᱛᱤᱨ ᱱᱚᱣᱟ ᱫᱟᱠᱟ ᱩᱛᱩ ᱠᱚ ᱪᱚᱸᱫᱟ ᱦᱩᱭ ᱠᱟᱱᱟ ᱟᱨᱦᱚᱸ᱾ ᱟᱨ ᱫᱤᱫᱤ ᱫᱚ ᱚᱱᱛᱮ ᱟᱭᱟᱜ ᱠᱟᱹᱢᱤ ᱨᱮ ᱡᱩᱴᱟᱹᱣ ᱠᱟᱱᱟ, ᱟᱨ ᱯᱮᱲᱟ ᱦᱚᱲ ᱫᱚ ᱱᱚᱛᱮ ᱨᱮᱞᱮ ᱡᱤᱨᱟᱹᱣ ᱦᱚᱪᱚ ᱟᱠᱟᱫ ᱠᱚᱣᱟ, ᱱᱚᱛᱮ ᱨᱮᱞᱮ ᱫᱩᱲᱩᱵ ᱟᱠᱟᱫ ᱠᱚᱣᱟ ᱱᱩᱠᱩ᱾ ᱟᱨ ᱮᱠᱫᱚᱢ ᱪᱮᱫ ᱤᱧ ᱞᱟᱹᱭᱟ, ᱮᱠᱫᱚᱢ ᱫᱟᱜ ᱫᱟᱜ ᱛᱮ ᱦᱟᱞᱚᱛ ᱠᱷᱟᱨᱟᱯ ᱪᱟᱵᱟᱭᱮᱱᱟ ᱥᱮ, ᱚᱲᱟᱜ ᱠᱷᱚᱡ ᱩᱰᱩᱝ ᱜᱮ ᱵᱟᱝ ᱦᱩᱭ ᱫᱟᱲᱮᱭᱟᱜ ᱠᱟᱱᱟ, ᱟᱹᱰᱤ ᱢᱩᱥᱠᱤᱞ᱾ ᱟᱨ ᱯᱨᱚᱠᱟᱥ ᱦᱚᱸ ᱱᱚᱛᱮ ᱟᱭᱟᱜ ᱠᱟᱹᱢᱤ ᱨᱮ ᱡᱩᱴᱟᱹᱣ ᱠᱟᱱᱟ, ᱟᱨ ᱱᱚᱛᱮ ᱫᱚ ᱩᱛᱩ ᱵᱮᱱᱟᱜ ᱛᱮᱜᱮ ᱦᱮᱱᱟᱜᱼᱟ ᱱᱤᱛᱚᱜ ᱦᱚᱸ᱾ ᱟᱨ ᱛᱤᱦᱤᱧ ᱫᱚ ᱵᱮᱱᱟᱜ ᱠᱟᱱᱟ ᱪᱤᱠᱮᱱ᱾ ᱛᱚ ᱡᱷᱚᱴᱯᱚᱴ, ᱯᱮᱲᱟ ᱦᱚᱸ ᱩᱥᱟᱹᱨᱟ ᱨᱩᱣᱟᱹᱲᱚᱜ ᱠᱚ ᱢᱮᱱᱮᱫ ᱠᱟᱱ ᱛᱟᱦᱮᱱᱟ ᱫᱟᱜ ᱤᱭᱟᱹᱛᱮ, ᱛᱚ ᱡᱷᱚᱴᱯᱚᱴ ᱛᱤᱦᱤᱧ ᱫᱚ ᱵᱤᱨᱭᱟᱱᱤ ᱞᱮ ᱵᱮᱱᱟᱣᱮᱫ ᱠᱟᱱᱟ ᱪᱤᱠᱮᱱ ᱨᱮᱭᱟᱜ᱾ ᱟᱨ ᱡᱚᱵ ᱵᱤᱨᱭᱟᱱᱤ ᱨᱮᱭᱟᱜ ᱞᱮ